ᱥᱩᱨ ᱥᱟᱺᱜᱤᱧ ᱠᱷᱚᱱ ᱜᱚ ᱵᱟᱵᱟ ᱫᱟᱫᱟ ᱟᱨ ᱦᱩᱰᱤᱧ ᱦᱩᱰᱤᱧ ᱵᱚᱭᱦᱟ ᱢᱤᱥᱤ ᱠᱚᱴᱷᱮᱱ ᱛᱟᱦᱮᱱᱟ, ᱢᱟᱨᱟᱝ ᱠᱚᱴᱷᱮᱱ ᱛᱟᱦᱮᱱᱟ ᱦᱚᱴᱚᱜ ᱰᱚᱵᱚᱜ ᱜᱚᱰ ᱡᱚᱦᱟᱨ, ᱟᱨ ᱦᱩᱰᱤᱧ ᱠᱚᱴᱷᱮᱱ ᱛᱟᱦᱮᱱᱟ ᱪᱚᱜ ᱪᱮᱨᱮᱡ ᱥᱚᱦᱟᱜ ᱫᱩᱞᱟᱹᱲ᱾ ᱛᱚ ᱪᱮᱫ ᱞᱮᱠᱟ, ᱥᱟᱱᱟᱢ ᱵᱚᱱ ᱱᱟᱯᱟᱭ ᱜᱮᱭᱟ ᱛᱚ? ᱛᱚ ᱪᱚᱞᱚ ᱵᱚᱱ ᱡᱟᱦᱟᱸ ᱛᱤᱱ ᱜᱷᱟᱹᱲᱤᱡ ᱨᱟᱹᱥᱠᱟᱹᱭᱟᱵᱚᱱ, ᱴᱷᱤᱠ ᱜᱮᱭᱟ? ᱠᱩᱲᱤ ᱜᱤᱫᱟᱹᱨ ᱡᱟᱱᱟᱢ ᱪᱟᱸᱫᱚ ᱚᱱᱚᱞ ᱥᱟᱹᱨᱤ, ᱫᱟᱨᱮ ᱵᱮᱜᱚᱨ ᱡᱮᱢᱚᱱ ᱟᱞᱟᱠᱟ ᱡᱟᱹᱲᱤ᱾ ᱮ ᱢᱟᱹᱭ, ᱫᱟᱨᱮ ᱵᱮᱜᱚᱨ ᱡᱮᱢᱚᱱ ᱟᱞᱟᱠᱟ ᱡᱟᱹᱲᱤ᱾ ᱠᱩᱲᱤ ᱜᱤᱫᱟᱹᱨ ᱡᱟᱱᱟᱢ ᱪᱟᱸᱫᱚ ᱚᱱᱚᱞ ᱥᱟᱹᱨᱤ, ᱫᱟᱨᱮ ᱵᱮᱜᱚᱨ ᱡᱮᱢᱚᱱ ᱟᱞᱟᱠᱟ ᱡᱟᱹᱲᱤ᱾ ᱮ ᱢᱟᱹᱭ, ᱫᱟᱨᱮ ᱵᱮᱜᱚᱨ ᱡᱮᱢᱚᱱ ᱟᱞᱟᱠᱟ ᱡᱟᱹᱲᱤ᱾ ᱥᱟᱭᱟ ᱪᱮᱛᱟᱱ ᱥᱟᱹᱲᱤ, ᱛᱤᱨᱮ ᱨᱚᱝᱜᱤᱱ ᱪᱩᱲᱤ, ᱥᱤᱸᱫᱩᱨ ᱵᱮᱜᱚᱨ ᱥᱟᱡᱟᱣ ᱟᱢ ᱫᱚ ᱠᱟᱹᱞᱤ᱾ ᱮ ᱢᱟᱹᱭ, ᱥᱤᱸᱫᱩᱨ ᱵᱮᱜᱚᱨ ᱥᱟᱡᱟᱣ ᱟᱢ ᱫᱚ ᱠᱟᱹᱞᱤ᱾ ᱠᱩᱲᱤ ᱜᱤᱫᱟᱹᱨ ᱡᱟᱱᱟᱢ ᱪᱟᱸᱫᱚ ᱚᱱᱚᱞ ᱥᱟᱹᱨᱤ, ᱫᱟᱨᱮ ᱵᱮᱜᱚᱨ ᱡᱮᱢᱚᱱ ᱟᱞᱟᱠᱟ ᱡᱟᱹᱲᱤ᱾ ᱮ ᱢᱟᱹᱭ, ᱫᱟᱨᱮ ᱵᱮᱜᱚᱨ ᱡᱮᱢᱚᱱ ᱟᱞᱟᱠᱟ ᱡᱟᱹᱲᱤ᱾ ᱥᱟᱭᱟ ᱪᱮᱛᱟᱱ ᱥᱟᱹᱲᱤ, ᱛᱤᱨᱮ ᱨᱚᱝᱜᱤᱱ ᱪᱩᱲᱤ, ᱥᱤᱸᱫᱩᱨ ᱵᱮᱜᱚᱨ ᱥᱟᱡᱟᱣ ᱟᱢ ᱫᱚ ᱠᱷᱟᱹᱞᱤ᱾ ᱮ ᱢᱟᱹᱭ, ᱥᱤᱸᱫᱩᱨ ᱵᱮᱜᱚᱨ ᱥᱟᱡᱟᱣ ᱟᱢ ᱫᱚ ᱠᱷᱟᱹᱞᱤ᱾ ᱠᱩᱲᱤ ᱜᱤᱫᱟᱹᱨ ᱡᱟᱱᱟᱢ ᱪᱟᱸᱫᱚ ᱚᱱᱚᱞ ᱥᱟᱹᱨᱤ, ᱫᱟᱨᱮ ᱵᱮᱜᱚᱨ ᱡᱮᱢᱚᱱ ᱟᱞᱟᱠᱟ ᱡᱟᱹᱲᱤ᱾ ᱮ ᱢᱟᱹᱭ, ᱫᱟᱨᱮ ᱵᱮᱜᱚᱨ ᱡᱮᱢᱚᱱ ᱟᱞᱟᱠᱟ ᱡᱟᱹᱲᱤ᱾ ᱥᱟᱭᱟ ᱪᱮᱛᱟᱱ ᱥᱟᱹᱲᱤ, ᱛᱤ ᱨᱮ ᱨᱚᱝᱜᱤᱱ ᱪᱩᱲᱤ, ᱥᱤᱸᱫᱩᱨ ᱵᱮᱜᱚᱨ ᱥᱟᱡᱟᱣ ᱛᱟᱢ ᱫᱚ ᱠᱷᱟᱹᱞᱤ᱾ ᱮ ᱢᱟᱹᱭ ᱥᱤᱸᱫᱩᱨ ᱵᱮᱜᱚᱨ ᱥᱟᱡᱟᱣ ᱛᱟᱢ ᱫᱚ ᱠᱷᱟᱹᱞᱤ᱾ ᱮ ᱢᱟᱹᱭ ᱥᱤᱸᱫᱩᱨ ᱵᱮᱜᱚᱨ ᱥᱟᱡᱟᱣ ᱛᱟᱢ ᱫᱚ ᱠᱷᱟᱹᱞᱤ᱾ ᱮ ᱢᱟᱹᱭ ᱥᱤᱸᱫᱩᱨ ᱵᱮᱜᱚᱨ ᱥᱟᱡᱟᱣ ᱛᱟᱢ ᱫᱚ ᱠᱷᱟᱹᱞᱤ᱾ ᱥᱟᱹᱨᱤᱜᱮ, ᱵᱤᱨ ᱵᱩᱨᱩ ᱫᱚ ᱥᱟᱡᱟᱜᱼᱟ ᱦᱟᱹᱨᱭᱟᱹᱲ ᱫᱟᱨᱮ ᱥᱟᱠᱟᱢ ᱛᱮ᱾ ᱵᱤᱨ ᱵᱩᱨᱩ ᱫᱚ ᱥᱟᱡᱟᱜᱼᱟ ᱦᱟᱹᱨᱭᱟᱹᱲ ᱫᱟᱨᱮ ᱥᱟᱠᱟᱢ ᱛᱮ᱾ ᱚᱱᱠᱟᱜᱮ ᱛᱤᱨᱞᱟᱹ ᱦᱚᱯᱚᱱ ᱡᱤᱭᱚᱱ ᱫᱚ ᱥᱟᱡᱟᱜᱼᱟ ᱢᱚᱞᱚᱝ ᱦᱚᱨᱟᱥᱤ ᱥᱤᱸᱫᱩᱨ ᱛᱮ᱾ ᱛᱚ ᱪᱚᱞᱚ ᱵᱚᱱ ᱚᱱᱠᱟ ᱜᱮ ᱛᱮᱦᱮᱧᱟᱜ ᱨᱟᱹᱥᱠᱟᱹ ᱟᱠᱷᱲᱟ ᱨᱮ ᱱᱚᱝᱠᱟ ᱜᱮᱵᱚᱱ ᱨᱟᱹᱥᱠᱟᱹᱭᱟ ᱟᱨ ᱮᱠᱫᱚᱢ ᱞᱟᱪᱷᱟᱜ ᱞᱟᱪᱷᱟᱜ ᱠᱟᱛᱮ ᱜᱮ ᱛᱮᱦᱮᱧᱟᱜ ᱥᱟᱹᱜᱩᱱ ᱧᱤᱫᱟᱹ ᱨᱮᱱᱟᱜ ᱥᱟᱹᱜᱩᱱ ᱟᱠᱷᱲᱟ ᱵᱚᱱ ᱰᱤᱜᱽᱞᱟᱹ ᱰᱤᱜᱽᱞᱤᱭᱟ᱾ ᱱᱤᱛᱚᱜ ᱫᱚ ᱵᱚᱱ ᱪᱚᱢᱚᱠ ᱪᱚᱢᱠᱟᱣᱟ᱾ ᱪᱚᱞᱚ᱾ ᱡᱷᱟᱹᱞᱤᱭᱟᱹ ᱢᱟᱨᱟ ᱥᱟᱹᱲᱤ ᱮ ᱢᱟᱹᱭ ᱟᱞᱚᱢ ᱵᱟᱸᱫᱮ᱾ ᱦᱟᱴ ᱯᱟᱛᱟ ᱱᱚᱝᱠᱟᱱ ᱮ ᱢᱟᱹᱭ ᱱᱟᱞᱚᱢ ᱫᱟᱬᱟ᱾ ᱢᱚᱱᱮ ᱞᱟᱜᱟᱜᱼᱟ, ᱞᱟᱜᱟᱜᱼᱟ, ᱟᱢ ᱧᱮᱞᱛᱮ ᱡᱩᱣᱟᱹᱱ ᱢᱚᱱᱮ ᱛᱟᱨᱟᱞ ᱵᱟᱥᱟᱞᱚ᱾ ᱟᱪᱪᱷᱟ᱾ ᱡᱷᱟᱹᱞᱤ ᱢᱟᱨᱟ ᱥᱟᱹᱲᱤ ᱮ ᱢᱟᱹᱭ ᱟᱞᱚᱢ ᱵᱟᱸᱫᱮ, ᱦᱟᱴ ᱯᱟᱛᱟ ᱱᱚᱝᱠᱟᱱ ᱮ ᱢᱟᱹᱭ ᱟᱞᱚᱢ ᱫᱟᱬᱟᱱ᱾ ᱡᱷᱟᱹᱞᱤ ᱢᱟᱨᱟ ᱥᱟᱹᱲᱤ ᱮ ᱢᱟᱹᱭ ᱟᱞᱚᱢ ᱵᱟᱸᱫᱮ, ᱦᱟᱴ ᱯᱟᱛᱟ ᱱᱚᱝᱠᱟᱱ ᱮ ᱢᱟᱹᱭ ᱟᱞᱚᱢ ᱫᱟᱬᱟᱱ᱾ ᱢᱚᱱᱮ ᱞᱟᱜᱟᱜᱼᱟ, ᱞᱟᱜᱟᱜᱼᱟ, ᱟᱢ ᱧᱮᱞᱛᱮ ᱡᱩᱣᱟᱹᱱ ᱢᱚᱱᱮ ᱛᱟᱨᱟᱞ ᱵᱟᱥᱟᱞᱚ᱾ ᱢᱚᱱᱮ ᱞᱟᱜᱟᱜᱼᱟ, ᱞᱟᱜᱟᱜᱼᱟ, ᱟᱢ ᱧᱮᱞᱛᱮ ᱡᱩᱣᱟᱹᱱ ᱢᱚᱱᱮ ᱛᱟᱨᱟᱞ ᱵᱟᱥᱟᱞᱚ᱾ ᱥᱮᱛᱟᱜ ᱥᱤᱥᱤᱨ ᱵᱟᱦᱟ ᱢᱟᱹᱞᱤ ᱢᱚᱱᱮᱢ ᱡᱷᱟᱹᱞᱤ, ᱦᱟᱨᱟ ᱡᱩᱣᱟᱹᱱ ᱚᱠᱛᱚ ᱨᱮᱜᱮ ᱵᱩᱡᱷᱟᱹᱣ ᱵᱟᱹᱞᱤ᱾ ᱥᱮᱛᱟᱜ ᱥᱤᱥᱤᱨ ᱵᱟᱦᱟ ᱢᱟᱹᱞᱤ ᱢᱚᱱᱮᱢ ᱡᱷᱟᱹᱞᱤ, ᱦᱟᱨᱟ ᱡᱩᱣᱟᱹᱱ ᱚᱠᱛᱚ ᱨᱮᱜᱮ ᱵᱩᱡᱷᱟᱹᱣ ᱵᱟᱹᱞᱤ᱾ ᱢᱚᱱᱮ ᱞᱟᱜᱟᱜᱼᱟ, ᱞᱟᱜᱟᱜᱼᱟ, ᱟᱢ ᱧᱮᱞᱛᱮ ᱡᱩᱣᱟᱹᱱ ᱢᱚᱱᱮ ᱥᱚᱨᱚᱜ ᱯᱟᱛᱟᱞᱚ᱾ ᱢᱚᱱᱮ ᱞᱟᱜᱟᱜᱼᱟ, ᱞᱟᱜᱟᱜᱼᱟ, ᱟᱢ ᱧᱮᱞᱛᱮ ᱡᱩᱣᱟᱹᱱ ᱢᱚᱱᱮ ᱛᱟᱨᱟᱞ ᱵᱟᱥᱟᱞᱚ᱾ ᱪᱷᱟᱹᱞᱤᱭᱟᱹ ᱢᱟᱨᱟ ᱥᱟᱹᱲᱤ ᱱᱤᱢᱟᱹᱭ ᱱᱟᱞᱚᱢ ᱵᱟᱸᱫᱮ, ᱦᱟᱴ ᱯᱟᱛᱟ ᱱᱚᱝᱠᱟ ᱱᱤᱢᱟᱹᱭ ᱟᱞᱚᱢ ᱫᱟᱬᱟ᱾ ᱪᱷᱟᱹᱞᱤᱭᱟᱹ ᱢᱟᱨᱟ ᱥᱟᱹᱲᱤ ᱱᱤᱢᱟᱹᱭ ᱱᱟᱞᱚᱢ ᱵᱟᱸᱫᱮ, ᱦᱟᱴ ᱯᱟᱛᱟ ᱱᱚᱝᱠᱟ ᱱᱤᱢᱟᱹᱭ ᱱᱟᱞᱚᱢ ᱫᱟᱬᱟᱱ᱾ ᱢᱚᱱᱮ ᱞᱟᱜᱟᱜᱼᱟ, ᱞᱟᱜᱟᱜᱼᱟ, ᱟᱢ ᱧᱮᱞᱛᱮ ᱡᱩᱣᱟᱹᱱ ᱢᱚᱱᱮ ᱛᱟᱨᱟᱞ ᱵᱟᱥᱟᱞᱚ᱾ ᱢᱚᱱᱮ ᱞᱟᱜᱟᱜᱼᱟ, ᱞᱟᱜᱟᱜᱼᱟ, ᱟᱢ ᱧᱮᱞᱛᱮ ᱡᱩᱣᱟᱹᱱ ᱢᱚᱱᱮ ᱛᱟᱨᱟᱞ ᱵᱟᱥᱟᱞᱚ᱾ ᱥᱮᱛᱟᱜ ᱥᱤᱥᱤᱨ ᱵᱟᱦᱟ ᱢᱟᱹᱞᱤ ᱢᱚᱱᱮᱢ ᱡᱷᱟᱹᱞᱤ, ᱦᱟᱨᱟ ᱡᱩᱣᱟᱹᱱ ᱚᱠᱛᱚ ᱨᱮᱜᱮ ᱵᱩᱡᱷᱟᱹᱜ ᱵᱟᱹᱞᱤ᱾ ᱥᱮᱛᱟᱜ ᱥᱤᱥᱤᱨ ᱵᱟᱦᱟ ᱢᱟᱹᱞᱤ ᱢᱚᱱᱮᱢ ᱡᱷᱟᱹᱞᱤ, ᱦᱟᱨᱟ ᱡᱩᱣᱟᱹᱱ ᱚᱠᱛᱚ ᱨᱮᱜᱮ ᱵᱩᱡᱷᱟᱹᱜ ᱵᱟᱹᱞᱤ᱾ ᱢᱚᱱᱮ ᱞᱟᱜᱟᱜᱼᱟ, ᱞᱟᱜᱟᱜᱼᱟ, ᱟᱢ ᱧᱮᱞᱛᱮ ᱡᱩᱣᱟᱹᱱ ᱢᱚᱱᱮ ᱛᱟᱨᱟᱞ ᱵᱟᱥᱟᱞᱚ᱾ ᱢᱚᱱᱮ ᱞᱟᱜᱟᱜᱼᱟ, ᱞᱟᱜᱟᱜᱼᱟ, ᱟᱢ ᱧᱮᱞᱛᱮ ᱡᱩᱣᱟᱹᱱ ᱢᱚᱱᱮ ᱛᱟᱨᱟᱞ ᱵᱟᱥᱟᱞᱚ᱾ ᱢᱚᱱᱮ ᱞᱟᱜᱟᱜᱼᱟ, ᱞᱟᱜᱟᱜᱼᱟ, ᱟᱢ ᱧᱮᱞᱛᱮ ᱡᱩᱣᱟᱹᱱ ᱢᱚᱱᱮ ᱛᱟᱨᱟᱞ ᱵᱟᱥᱟᱞᱚ᱾ ᱢᱚᱱᱮ ᱞᱟᱜᱟᱜᱼᱟ, ᱞᱟᱜᱟᱜᱼᱟ, ᱟᱢ ᱧᱮᱞᱛᱮ ᱡᱩᱣᱟᱹᱱ ᱢᱚᱱᱮ ᱛᱟᱨᱟᱞ ᱵᱟᱥᱟᱞᱚ᱾ ᱢᱚᱱᱮ ᱞᱟᱜᱟᱜᱼᱟ, ᱞᱟᱜᱟᱜᱼᱟ, ᱟᱢ ᱧᱮᱞᱛᱮ ᱡᱩᱣᱟᱹᱱ ᱢᱚᱱᱮ ᱛᱟᱨᱟᱞ ᱵᱟᱥᱟᱞᱚ᱾ ᱢᱟᱥᱮ᱾ ᱚᱱᱟ ᱛᱮᱜᱮ ᱛᱚ ᱠᱟᱛᱷᱟ ᱨᱮᱠᱚ ᱢᱮᱱᱟ ᱵᱚᱭᱦᱟ᱾ ᱪᱮᱫ ᱪᱤᱠᱟᱹᱭᱮᱱᱟ? ᱥᱮᱰ ᱥᱚᱝ᱾ ᱳ ᱵᱟᱵᱟ ᱨᱮ᱾ ᱥᱮᱰ ᱥᱚᱝ᱾ ᱢᱟᱱᱮ ᱢᱚᱱᱮ ᱨᱮ ᱠᱚᱥᱴᱚ ᱛᱟᱦᱮᱱ ᱠᱷᱟᱡ ᱫᱚ ᱵᱚᱭ ᱥᱮᱰ ᱥᱚᱝ ᱟᱸᱡᱚᱢ ᱥᱟᱱᱟ ᱜᱮᱭᱟ, ᱪᱮᱫᱟᱜ ᱥᱮ ᱢᱚᱱᱮ ᱨᱮ, ᱢᱟᱱᱮ ᱠᱚᱲᱟᱢ ᱨᱮ ᱫᱷᱤᱨᱤ ᱛᱮ ᱛᱮᱱ ᱟᱠᱟᱱ ᱞᱮᱠᱟ ᱟᱹᱭᱠᱟᱹᱜ ᱜᱮᱭᱟ, ᱦᱳᱭ᱾ ᱟᱫᱚ ᱥᱮᱰ ᱥᱚᱝ ᱵᱚᱱ ᱟᱸᱡᱚᱢᱟ᱾ ᱛᱚ ᱪᱚᱞᱚ, ᱜᱩᱦᱤᱨᱟᱢ ᱵᱷᱟᱹᱭ ᱢᱮᱱᱟᱭ, ᱥᱮᱰ ᱥᱚᱝ ᱦᱚᱸ ᱦᱩᱭᱩᱜᱼᱟ, ᱟᱨᱚ ᱢᱚᱡᱽ ᱢᱚᱡᱟᱜ ᱚᱱᱠᱟ ᱦᱤᱞᱟᱹᱭ ᱫᱚᱪᱚᱭᱟᱜ ᱥᱮᱨᱮᱧ ᱦᱚᱸ ᱦᱩᱭᱩᱜᱼᱟ, ᱥᱟᱱᱟᱢ ᱨᱚᱠᱚᱢᱟᱜ ᱜᱮ ᱦᱩᱭᱩᱜᱼᱟ, ᱦᱳᱭ᱾ ᱟᱨᱮ, ᱚᱱᱟ ᱫᱚ ᱠᱟᱛᱷᱟ ᱨᱤᱧ ᱢᱮᱱᱟ ᱵᱷᱟᱹᱭ, ᱡᱚᱛᱚ ᱜᱷᱟᱹᱲᱤᱡ ᱤᱧ ᱛᱟᱦᱮᱱᱤᱧ, ᱛᱚᱛᱚ ᱜᱷᱟᱹᱲᱤᱡ ᱟᱯᱮᱭᱟᱜ ᱵᱚᱛᱚᱨ ᱦᱚᱸ ᱵᱟᱹᱱᱩᱜᱼᱟ, ᱦᱳᱭ ᱥᱮ? ᱟᱨ ᱵᱷᱚᱨᱥᱟ ᱦᱚᱸ ᱵᱟᱹᱱᱩᱜᱼᱟ᱾ ᱤᱧ ᱡᱚᱛᱚ ᱜᱷᱟᱹᱲᱤᱡ ᱤᱧ ᱛᱟᱦᱮᱱᱟ, ᱛᱚᱛᱚ ᱜᱷᱟᱹᱲᱤᱡ ᱟᱯᱮᱭᱟᱜ ᱵᱚᱛᱚᱨ ᱦᱚᱸ ᱵᱟᱹᱱᱩᱜᱼᱟ, ᱟᱨ ᱪᱮᱛᱟᱱ ᱵᱷᱚᱨᱥᱟ ᱦᱚᱸ ᱵᱟᱹᱱᱩᱜᱼᱟ᱾ ᱛᱤᱨᱤᱧ ᱯᱩᱪᱩᱡ ᱜᱚᱫᱚᱜ ᱧᱮᱞᱚᱜ ᱠᱟᱱᱤᱧ ᱛᱚ, ᱮᱠᱫᱚᱢ ᱨᱟᱵᱩᱝ ᱠᱟᱵᱩᱝ ᱨᱟᱭ ᱠᱟᱠᱲᱟ, ᱚᱠᱟ ᱥᱮᱫ ᱨᱤᱧ ᱯᱩᱪᱩᱡ ᱜᱚᱫᱚᱜ, ᱟᱫ ᱜᱚᱫᱚᱜ ᱤᱧ ᱦᱟᱸᱜ᱾ ᱪᱚᱞᱚ, ᱪᱚᱞᱚ ᱵᱷᱟᱹᱭ, ᱱᱚᱝᱠᱟ ᱜᱮᱵᱚᱱ ᱨᱟᱹᱥᱠᱟᱹᱭᱟ ᱛᱮᱦᱮᱧᱟᱜ ᱨᱟᱹᱥᱠᱟᱹ ᱟᱠᱷᱲᱟ ᱨᱮ᱾ ᱪᱚᱞᱚ᱾ ᱥᱤᱧ ᱟᱲᱟᱜ ᱥᱤᱵᱤᱞᱟ, ᱢᱟᱴᱷᱟ ᱟᱲᱟᱜ ᱡᱚᱡᱚᱣᱟ, ᱮ ᱜᱚᱲᱚᱢ ᱥᱟᱹᱨᱤ ᱜᱮ, ᱜᱚᱲᱚᱢ ᱥᱟᱹᱨᱤ᱾ ᱫᱮᱥᱤ ᱥᱤᱢ ᱨᱟᱥᱮ ᱥᱤᱵᱤᱞᱟ᱾ ᱮ ᱜᱚᱲᱚᱢ ᱥᱟᱹᱨᱤᱜᱮ, ᱥᱟᱹᱨᱤᱜᱮ, ᱫᱮᱥᱤ ᱥᱤᱢ ᱨᱟᱥᱮ ᱥᱤᱵᱤᱞᱟ᱾ ᱳᱨᱮ, ᱫᱟᱜ ᱜᱮ᱾ ᱥᱤᱧ ᱟᱲᱟᱜ ᱥᱤᱵᱤᱞᱟ, ᱢᱟᱴᱷᱟ ᱟᱲᱟᱜ ᱡᱚᱡᱚᱣᱟ᱾ ᱮ ᱜᱚᱲᱚᱢ ᱥᱟᱹᱨᱤᱜᱮ, ᱫᱮᱥᱤ ᱥᱤᱢ ᱨᱟᱥᱮ ᱥᱤᱵᱤᱞᱟ᱾ ᱮ ᱜᱚᱲᱚᱢ ᱥᱟᱹᱨᱤᱜᱮ, ᱫᱮᱥᱤ ᱥᱤᱢ ᱨᱟᱥᱮ ᱥᱤᱵᱤᱞᱟ᱾ ᱟᱹᱛᱩ ᱥᱟᱹᱜᱟᱹᱭ ᱠᱷᱟᱱᱴᱟᱲ ᱵᱟᱦᱟ, ᱨᱚᱲ ᱞᱟᱸᱫᱟ ᱥᱤᱵᱤᱞᱟ᱾ ᱮ ᱜᱚᱲᱚᱢ ᱥᱟᱹᱨᱤᱜᱮ, ᱜᱚᱲᱚᱢ ᱥᱟᱹᱜᱟᱹᱭ ᱨᱚᱢᱚᱡᱽ ᱵᱩᱡᱷᱟᱹᱜᱼᱟ᱾ ᱮ ᱜᱚᱲᱚᱢ ᱥᱟᱹᱨᱤᱜᱮ, ᱜᱚᱲᱚᱢ ᱥᱟᱹᱜᱟᱹᱭ ᱨᱚᱢᱚᱡᱽ ᱵᱩᱡᱷᱟᱹᱜᱼᱟ᱾ ᱥᱤᱧ ᱟᱲᱟᱜ ᱥᱤᱵᱤᱞᱟ, ᱢᱟᱴᱷᱟ ᱟᱲᱟᱜ ᱡᱚᱡᱚᱣᱟ᱾ ᱮ ᱜᱚᱲᱚᱢ ᱥᱟᱹᱨᱤᱜᱮ, ᱫᱮᱥᱤ ᱥᱤᱢ ᱨᱟᱥᱮ ᱥᱤᱵᱤᱞᱟ᱾ ᱮ ᱜᱚᱲᱚᱢ ᱥᱟᱹᱨᱤᱜᱮ, ᱫᱮᱥᱤ ᱥᱤᱢ ᱨᱟᱥᱮ ᱥᱤᱵᱤᱞᱟ᱾ ᱟᱹᱛᱩ ᱥᱟᱹᱜᱟᱹᱭ ᱠᱷᱟᱱᱴᱟᱲ ᱵᱟᱦᱟ, ᱨᱚᱲ ᱞᱟᱸᱫᱟ ᱥᱤᱵᱤᱞᱟ᱾ ᱮ ᱜᱚᱲᱚᱢ ᱥᱟᱹᱨᱤᱜᱮ, ᱜᱚᱲᱚᱢ ᱥᱟᱹᱜᱟᱹᱭ ᱨᱚᱢᱚᱡᱽ ᱵᱩᱡᱷᱟᱹᱜᱼᱟ᱾ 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 ᱛᱚ ᱪᱚᱞᱚ, ᱟᱹᱰᱤ ᱨᱟᱹᱥᱠᱟᱹ, ᱟᱹᱰᱤ ᱞᱟᱪᱷᱟ ᱞᱟᱪᱷᱟ᱾ ᱮ ᱵᱷᱟᱹᱭ, ᱜᱚᱲᱚᱢ ᱥᱟᱹᱜᱟᱹᱭ ᱫᱚ ᱥᱤᱵᱤᱞ ᱜᱮᱭᱟ, ᱦᱮᱸ ᱪᱮ ᱵᱟᱝᱟ? ᱜᱚᱲᱚᱢ ᱥᱟᱹᱜᱟᱹᱭ ᱫᱚ ᱥᱚᱲᱚᱢ ᱜᱮᱭᱟ, ᱪᱮᱫᱟᱜ ᱥᱮ ᱜᱚᱲᱚᱢ ᱥᱟᱹᱜᱟᱹᱭ ᱫᱚ ᱱᱩᱱᱟᱹᱜ ᱞᱟᱪᱷᱟ ᱞᱟᱪᱷᱟ ᱵᱩᱡᱷᱟᱹᱜᱼᱟ ᱥᱮ, ᱡᱟᱦᱟᱸ ᱞᱮᱠᱟ ᱨᱮᱜᱮ ᱡᱟᱦᱟᱸ ᱠᱷᱚᱱ ᱜᱮᱢ ᱦᱮᱡ ᱜᱚᱫᱚᱜ, ᱵᱟᱵᱟ ᱨᱮ ᱜᱚᱲᱚᱢ ᱵᱩᱰᱷᱤ ᱛᱟᱦᱮᱱ ᱠᱷᱟᱱ ᱛᱤᱱᱟᱹᱜ ᱪᱮᱦᱨᱟ ᱮᱠᱫᱚᱢ ᱢᱟᱹᱰᱤ ᱠᱚ ᱮᱠᱫᱚᱢ ᱥᱩᱨ ᱜᱚᱫ ᱟᱢᱟᱭ᱾ ᱟᱭᱳ ᱵᱟᱵᱟ ᱫᱚ ᱡᱩᱫᱤ ᱢᱤᱫ ᱵᱟᱨ ᱠᱟᱛᱷᱟ ᱠᱚ ᱢᱮᱛᱟᱢ ᱨᱮᱦᱚᱸ, ᱜᱚᱲᱚᱢ ᱵᱩᱰᱷᱤ ᱛᱟᱦᱮᱱ ᱠᱷᱟᱱ ᱫᱚ ᱥᱮᱱ ᱠᱟᱛᱮ ᱢᱮᱛᱟᱢᱟ, "ᱮ ᱜᱚᱲᱚᱢ, ᱦᱮᱡ ᱮᱱ ᱛᱟᱞᱟᱝ ᱟᱢ ᱭᱟ, ᱦᱳᱭ᱾ ᱭᱟ, ᱡᱟᱦᱟᱸ ᱥᱮᱫ ᱜᱮ ᱫᱟᱬᱟᱱ ᱢᱮᱥᱮ ᱵᱷᱟᱹᱭ, ᱜᱚᱲᱚᱢ ᱵᱩᱰᱷᱤ ᱛᱟᱦᱮᱱ ᱠᱟᱱᱟᱭ, ᱡᱟᱦᱟᱸ ᱠᱷᱚᱱ ᱜᱮ ᱡᱟᱦᱟᱱᱟᱜ ᱜᱮ ᱧᱟᱢ ᱜᱚᱫ ᱠᱟᱛᱮ ᱟᱹᱜᱩ ᱜᱚᱫ ᱟᱢᱟᱭ᱾" ᱟᱢ ᱫᱚ ᱚᱲᱟᱜ ᱨᱮᱠᱚ ᱨᱟᱹᱜᱤᱭᱟᱢ ᱨᱮᱦᱚᱸ, ᱟᱢ ᱠᱚ ᱫᱚᱢᱮ ᱠᱚ ᱮᱜᱮᱨ ᱠᱮᱫ ᱢᱮ ᱨᱮᱦᱚᱸ, ᱵᱟᱵᱟ ᱨᱮ ᱜᱚᱲᱚᱢ ᱵᱩᱰᱷᱤ ᱛᱟᱦᱮᱱ ᱠᱷᱟᱱ ᱫᱚ ᱛᱤᱱᱟᱹᱜ ᱪᱮᱦᱨᱟ ᱮᱠᱫᱚᱢ ᱥᱤᱵᱤᱞ ᱥᱚᱲᱚᱢ ᱟᱛᱮᱫ ᱜᱮ ᱮᱠᱫᱚᱢᱮ ᱪᱮᱨᱮᱡ ᱫᱟᱨᱟᱢ ᱢᱮᱭᱟ᱾ ᱩᱱᱤ ᱦᱚᱸᱭ ᱢᱮᱱ ᱜᱮᱭᱟ, ᱪᱮᱫᱟᱜ ᱥᱮ ᱱᱩᱭ ᱦᱚᱸᱛᱚ ᱤᱧ ᱨᱮᱱ ᱠᱟᱱ ᱜᱮᱭᱟᱭ ᱵᱷᱟᱹᱭ, ᱛᱤᱱᱟᱹᱜ ᱪᱮᱦᱨᱟ ᱥᱮ ᱜᱚᱲᱚᱢ ᱠᱚᱲᱟ ᱠᱟᱱ ᱛᱤᱧᱟᱹ, ᱛᱤᱱᱟᱹᱜ ᱞᱟᱪᱷᱟ ᱞᱟᱪᱷᱟ ᱠᱟᱛᱮᱧ ᱫᱚᱦᱚ ᱟᱠᱟᱫᱮᱭᱟ᱾ ᱟᱫᱚ ᱚᱱᱟᱛᱮ ᱜᱚᱲᱚᱢ ᱥᱟᱹᱜᱟᱹᱭ ᱫᱚ ᱥᱚᱲᱚᱢ ᱜᱮᱭᱟ ᱟᱨ ᱮᱠᱫᱚᱢ ᱪᱤᱱᱤ ᱪᱩᱯᱤ ᱞᱟᱹᱰᱩ ᱞᱮᱠᱟ ᱮᱠᱫᱚᱢ ᱨᱚᱯᱚᱡ ᱨᱚᱯᱚᱡ ᱨᱟᱥᱟᱣᱟᱱ ᱜᱮᱭᱟ᱾ ᱛᱚ ᱪᱚᱞᱚ ᱵᱚᱱ ᱱᱚᱝᱠᱟ ᱜᱮ ᱛᱮᱦᱮᱧᱟᱜ ᱨᱟᱹᱥᱠᱟᱹ ᱟᱠᱷᱲᱟ ᱨᱮ ᱱᱚᱝᱠᱟ ᱜᱮᱵᱚᱱ ᱨᱟᱹᱥᱠᱟᱹ ᱟᱸᱜᱟᱭᱟ᱾ ᱪᱚᱞᱚ᱾ Hello, hello. ᱧᱮᱞ ᱧᱮᱞ ᱛᱮ ᱟᱢᱮᱢ ᱦᱟᱨᱟᱭᱮᱱ, 16 ᱩᱢᱮᱨ ᱯᱟᱨᱚᱢᱮᱱ᱾ ᱮ ᱛᱟᱞᱟ ᱢᱟᱹᱭ, ᱛᱟᱞᱟ ᱢᱟᱹᱭ, ᱮ ᱛᱟᱞᱟ ᱢᱟᱹᱭ, ᱛᱟᱞᱟ ᱢᱟᱹᱭ, ᱵᱮᱱᱟ ᱵᱚᱸᱜᱟ ᱞᱮᱠᱟ ᱨᱩᱯᱟᱢᱟ᱾ ᱟᱹᱰᱤ ᱢᱚᱡᱽ᱾ ᱧᱮᱞ ᱧᱮᱞ ᱛᱮ ᱟᱢᱮᱢ ᱦᱟᱨᱟᱭᱮᱱ, 16 ᱩᱢᱮᱨ ᱯᱟᱨᱚᱢᱮᱱ᱾ ᱧᱮᱞ ᱧᱮᱞ ᱛᱮ ᱟᱢᱮᱢ ᱦᱟᱨᱟᱭᱮᱱ, 16 ᱩᱢᱮᱨ ᱯᱟᱨᱚᱢᱮᱱ᱾ ᱮ ᱛᱟᱞᱟ ᱢᱟᱹᱭ, ᱛᱟᱞᱟ ᱢᱟᱹᱭ, ᱮ ᱛᱟᱞᱟ ᱢᱟᱹᱭ, ᱛᱟᱞᱟ ᱢᱟᱹᱭ, ᱵᱮᱱᱟ ᱵᱚᱸᱜᱟ ᱞᱮᱠᱟ ᱨᱩᱯᱟᱢᱟ᱾ ᱮ ᱛᱟᱞᱟ ᱢᱟᱹᱭ, ᱛᱟᱞᱟ ᱢᱟᱹᱭ, ᱮ ᱛᱟᱞᱟ ᱢᱟᱹᱭ, ᱛᱟᱞᱟ ᱢᱟᱹᱭ, ᱵᱮᱱᱟ ᱵᱚᱸᱜᱟ ᱞᱮᱠᱟ ᱨᱩᱯᱟᱢᱟ᱾ ᱠᱟᱥᱚ ᱠᱚᱞᱥᱟ ᱥᱟᱹᱲᱤᱢ ᱵᱟᱸᱫᱮᱱᱟ, ᱜᱟᱞᱟᱝ ᱥᱩᱫ ᱨᱮ ᱵᱟᱦᱟᱢ ᱨᱮᱵᱮᱫᱟ᱾ ᱠᱟᱥᱚ ᱠᱚᱞᱥᱟ ᱥᱟᱹᱲᱤᱢ ᱵᱟᱸᱫᱮᱱᱟ, ᱜᱟᱞᱟᱝ ᱥᱩᱫ ᱨᱮ ᱵᱟᱦᱟᱢ ᱨᱮᱵᱮᱫᱟ᱾ ᱮ ᱛᱟᱞᱟ ᱢᱟᱹᱭ, ᱛᱟᱞᱟ ᱢᱟᱹᱭ, ᱮ ᱛᱟᱞᱟ ᱢᱟᱹᱭ, ᱛᱟᱞᱟ ᱢᱟᱹᱭ, ᱡᱷᱟᱹᱞᱤ ᱢᱟᱨᱟᱜ ᱞᱮᱠᱟ ᱥᱟᱡᱟᱣ ᱛᱟᱢ ᱫᱚ᱾ ᱮ ᱛᱟᱞᱟ ᱢᱟᱹᱭ, ᱛᱟᱞᱟ ᱢᱟᱹᱭ, ᱮ ᱛᱟᱞᱟ ᱢᱟᱹᱭ, ᱛᱟᱞᱟ ᱢᱟᱹᱭ, ᱡᱷᱟᱹᱞᱤ ᱢᱟᱨᱟᱜ ᱞᱮᱠᱟ ᱥᱟᱡᱟᱣ ᱛᱟᱢ ᱫᱚ᱾ ᱛᱟᱞᱟ ᱢᱟᱹᱭ! ᱦᱟᱛᱮ ᱜᱮ ᱡᱚᱛᱚᱢ ᱨᱚᱲᱟ ᱠᱚ, ᱥᱤᱵᱤᱞ ᱨᱚᱲ ᱛᱮ ᱢᱟᱥᱮᱢ ᱵᱩᱞᱟᱹᱣ ᱠᱚ᱾ ᱞᱟᱸᱫᱟ ᱦᱟᱛᱮ ᱜᱮ ᱡᱚᱛᱚᱢ ᱨᱚᱲᱟ ᱠᱚ, ᱥᱤᱵᱤᱞ ᱨᱚᱲ ᱛᱮ ᱢᱟᱥᱮᱢ ᱵᱩᱞᱟᱹᱣ ᱠᱚ᱾ ᱮ ᱛᱟᱞᱟ ᱢᱟᱹᱭ, ᱛᱟᱞᱟ ᱢᱟᱹᱭ, ᱮ ᱛᱟᱞᱟ ᱢᱟᱹᱭ, ᱛᱟᱞᱟ ᱢᱟᱹᱭ, ᱚᱠᱚᱭ ᱠᱚᱲᱟ ᱨᱮ ᱟᱢᱟᱜ ᱢᱚᱱᱮ ᱛᱟᱢ ᱫᱚ? ᱮ ᱛᱟᱞᱟ ᱢᱟᱹᱭ, ᱛᱟᱞᱟ ᱢᱟᱹᱭ, ᱮ ᱛᱟᱞᱟ ᱢᱟᱹᱭ, ᱛᱟᱞᱟ ᱢᱟᱹᱭ, ᱚᱠᱚᱭ ᱠᱚᱲᱟ ᱨᱮ ᱟᱢᱟᱜ ᱢᱚᱱᱮ ᱛᱟᱢ ᱫᱚ? ᱧᱮᱞ ᱧᱮᱞ ᱛᱮ ᱟᱢᱮᱢ ᱦᱟᱨᱟᱭᱮᱱ, 16 ᱩᱢᱮᱨ ᱯᱟᱨᱚᱢᱮᱱ᱾ ᱧᱮᱞ ᱧᱮᱞ ᱛᱮ ᱟᱢᱮᱢ ᱦᱟᱨᱟᱭᱮᱱ, 16 ᱩᱢᱮᱨ ᱯᱟᱨᱚᱢᱮᱱ᱾ ᱮ ᱛᱟᱞᱟ ᱢᱟᱹᱭ, ᱛᱟᱞᱟ ᱢᱟᱹᱭ, ᱮ ᱛᱟᱞᱟ ᱢᱟᱹᱭ, ᱛᱟᱞᱟ ᱢᱟᱹᱭ, ᱵᱮᱱᱟᱣ ᱵᱚᱸᱜᱟ ᱞᱮᱠᱟ ᱨᱩᱯ ᱟᱢᱟᱜ᱾ ᱮ ᱛᱟᱞᱟ ᱢᱟᱹᱭ, ᱛᱟᱞᱟ ᱢᱟᱹᱭ, ᱮ ᱛᱟᱞᱟ ᱢᱟᱹᱭ, ᱛᱟᱞᱟ ᱢᱟᱹᱭ, ᱵᱮᱱᱟᱣ ᱵᱚᱸᱜᱟ ᱞᱮᱠᱟ ᱨᱩᱯ ᱟᱢᱟᱜ᱾ ᱮ ᱛᱟᱞᱟ ᱢᱟᱹᱭ, ᱛᱟᱞᱟ ᱢᱟᱹᱭ, ᱮ ᱛᱟᱞᱟ ᱢᱟᱹᱭ, ᱛᱟᱞᱟ ᱢᱟᱹᱭ, ᱚᱠᱚᱭ ᱠᱚᱲᱟ ᱨᱮ ᱟᱢᱟᱜ ᱢᱚᱱᱮ ᱛᱟᱢ ᱫᱚ? ᱮ ᱛᱟᱞᱟ ᱢᱟᱹᱭ, ᱛᱟᱞᱟ ᱢᱟᱹᱭ, ᱮ ᱛᱟᱞᱟ ᱢᱟᱹᱭ, ᱛᱟᱞᱟ ᱢᱟᱹᱭ, ᱵᱮᱱᱟᱣ ᱵᱚᱸᱜᱟ ᱞᱮᱠᱟ ᱨᱩᱯ ᱟᱢᱟᱜ᱾